ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ᱾ ᱥᱮᱨᱮᱧ ᱨᱮᱫᱚ ᱨᱤᱱᱟ ᱢᱩᱨᱢᱩ ᱟᱨ ᱥᱟᱵᱤᱛᱨᱤ ᱵᱟᱞᱟ ᱢᱟᱱᱰᱤ᱾ ᱟᱭᱳᱭ ᱡᱟᱱᱟᱢ ᱞᱤᱫᱤᱧ ᱦᱩᱨᱩᱞᱩ ᱜᱩᱨᱩᱞᱩ ᱥᱟᱹᱜᱩᱱ ᱴᱷᱤᱞᱤ ᱜᱮ ᱪᱚᱭ ᱡᱟᱱᱟᱢ ᱞᱤᱫᱤᱧ ᱜᱚ, ᱥᱟᱹᱜᱩᱱ ᱴᱷᱤᱞᱤ ᱜᱮ ᱪᱚᱭ ᱡᱟᱱᱟᱢ ᱞᱤᱫᱤᱧ᱾ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱤᱱᱟ ᱢᱩᱨᱢᱩ ᱟᱨ ᱥᱟᱵᱤᱛᱨᱤ ᱵᱟᱞᱟ ᱢᱟᱱᱰᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱹᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱱ ᱜᱟᱭᱟᱱ ᱢᱤᱫ ᱥᱚᱜ ᱥᱮᱴᱮᱡ᱾ ᱱᱚᱣᱟ ᱥᱟᱛᱟᱢ ᱵᱟᱵᱚᱫ ᱛᱮ ᱛᱷᱩᱛᱤ ᱛᱷᱩᱛᱤᱭᱟᱭ ᱥᱚᱪᱤᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱥᱠᱩᱞ ᱥᱟᱨᱵᱷᱤᱥ ᱠᱚᱢᱤᱥᱚᱱᱟᱜ ᱢᱟᱢᱞᱟ ᱨᱮ ᱠᱳᱞᱠᱟᱛᱟ ᱦᱟᱭ ᱠᱳᱨᱴ ᱟᱜ ᱨᱟᱭ ᱨᱮ ᱵᱟᱹᱲᱛᱤ ᱯᱳᱥᱴ ᱥᱤᱨᱡᱚᱱ ᱵᱟᱵᱚᱛ ᱨᱮ ᱢᱚᱱᱛᱨᱤ ᱢᱟᱱᱰᱮᱨ ᱵᱤᱨᱩᱫᱷ ᱛᱮ CBI inquiry ᱨᱮᱭᱟᱜ ᱦᱩᱠᱩᱢ ᱨᱮ ᱥᱩᱯᱨᱤᱢ ᱠᱳᱨᱴ ᱫᱚ ᱛᱷᱟᱠ ᱫᱟᱢᱟ ᱦᱩᱠᱩᱢᱮ ᱮᱢ ᱟᱠᱟᱫᱟ᱾ ᱛᱚᱵᱮ ᱥᱤᱨᱟᱹ ᱵᱤᱪᱟᱹᱨᱤᱭᱟᱹ ᱢᱟᱱᱚᱛᱟᱱ DY ᱪᱚᱱᱫᱨᱚᱪᱩᱲᱟᱜ ᱟᱹᱭᱩᱨ ᱛᱮᱭᱟᱜ ᱵᱮᱧᱪ ᱫᱚ ᱥᱟᱨᱮᱡ ᱦᱤᱸᱥ ᱨᱮ ᱡᱟᱦᱟᱱᱟᱜ ᱛᱷᱟᱠ ᱫᱟᱢᱟ ᱫᱚ ᱵᱟᱭ ᱮᱢ ᱟᱠᱟᱫᱟ᱾ ᱢᱟᱢᱞᱟ ᱨᱮᱭᱟᱜ ᱛᱟᱭᱚᱢ ᱫᱟᱨᱟᱢ ᱥᱩᱱᱟᱹᱱᱤ ᱫᱚ ᱫᱟᱨᱟᱠᱟᱱ ᱥᱳᱢᱵᱟᱨ ᱦᱩᱭᱩᱜᱼᱟ᱾ ᱯᱟᱨᱚᱢᱮᱱ 22 ᱮᱯᱨᱤᱞ ᱠᱳᱞᱠᱟᱛᱟ ᱦᱟᱭ ᱠᱳᱨᱴ ᱟᱜ ᱨᱟᱭ ᱨᱮ SSC ᱣᱟᱜ 2016 ᱥᱟᱞ ᱨᱮᱭᱟᱜ ᱯᱩᱨᱟᱹ ᱯᱮᱱᱮᱞ ᱮ ᱵᱟᱹᱛᱤᱞ ᱟᱠᱟᱫᱟ᱾ ᱱᱚᱣᱟ ᱠᱷᱟᱹᱛᱤᱨ 25,753 ᱡᱚᱱᱟ ᱪᱮᱪᱮᱫ ᱢᱟᱦᱟᱥᱚᱭ ᱟᱨ ᱪᱮᱪᱮᱫ ᱠᱟᱹᱢᱤᱭᱟᱹ ᱠᱚᱣᱟᱜ ᱱᱩᱠᱨᱤ ᱪᱟᱞᱟᱣ ᱟᱠᱟᱱ ᱛᱟᱠᱚᱣᱟ᱾ ᱱᱚᱣᱟ ᱨᱟᱭ ᱪᱮᱞᱮᱧᱡᱽ ᱠᱟᱛᱮ ᱥᱠᱩᱞ ᱥᱟᱨᱵᱷᱤᱥ ᱠᱚᱢᱤᱥᱚᱱ, ᱯᱚᱱᱚᱛ ᱥᱤᱠᱷᱱᱟᱹᱛ ᱫᱚᱯᱛᱚᱨ ᱟᱨ ᱢᱚᱫᱽᱫᱷᱚ ᱥᱤᱠᱠᱷᱟ ᱯᱚᱨᱥᱚᱫ ᱫᱚ ᱥᱩᱯᱨᱤᱢ ᱠᱳᱨᱴ ᱠᱚ ᱥᱮᱱ ᱞᱮᱱ ᱛᱟᱦᱮᱱᱟ᱾ ᱥᱩᱯᱨᱤᱢ ᱠᱳᱨᱴ ᱫᱚ ᱥᱚᱱᱫᱮᱥᱠᱷᱟᱞᱤ ᱠᱟᱱᱰ ᱨᱮ ᱠᱳᱞᱠᱟᱛᱟ ᱦᱟᱭ ᱠᱳᱨᱴ ᱟᱜ CBI inquiry ᱨᱮᱭᱟᱜ ᱦᱩᱠᱩᱢ ᱩᱯᱟᱹᱨ ᱛᱮ ᱛᱷᱟᱠ ᱫᱟᱢᱟ ᱦᱩᱠᱩᱢ ᱮᱢᱚᱜ ᱨᱮᱭ ᱵᱮ ᱟᱸᱜᱚᱪ ᱟᱠᱟᱫᱟ᱾ ᱯᱚᱱᱚᱛ ᱥᱚᱨᱠᱟᱨ ᱨᱚᱲ ᱢᱟᱸᱜᱟᱞ ᱠᱟᱛᱮ ᱵᱤᱪᱟᱹᱨᱤᱭᱟᱹ BR ᱜᱟᱵᱷᱟᱭ ᱟᱨ ᱥᱚᱱᱫᱤᱯ ᱢᱮᱦᱛᱟ ᱛᱟᱹᱠᱤᱱ ᱫᱚ ᱠᱩᱠᱞᱤ ᱨᱟᱠᱟᱵ ᱠᱟᱛᱮ ᱠᱤᱱ ᱢᱮᱱ ᱟᱠᱟᱫᱟ, ᱢᱤᱫ ᱦᱚᱲᱟᱜ ᱥᱟᱨᱛᱷᱚ ᱨᱩᱠᱷᱤᱭᱟᱹ ᱨᱮ ᱯᱚᱱᱚᱛ ᱫᱚ ᱪᱮᱫ ᱞᱮᱠᱟᱨᱮ ᱥᱩᱯᱨᱤᱢ ᱠᱳᱨᱴ ᱨᱮᱠᱚ ᱥᱮᱱ ᱫᱟᱲᱮᱭᱟᱜᱼᱟ᱾ ᱯᱩᱨᱩᱫᱷᱩᱞ BJP leader ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱚᱨᱱᱟᱴᱚᱠ ᱨᱮᱭᱟᱜ ᱵᱟᱜᱚᱞᱠᱳᱴ ᱨᱮ ᱫᱚᱞ ᱨᱮᱱ ᱨᱟᱹᱥᱤᱭᱟᱹ ᱥᱟᱯᱚᱴ ᱨᱮ ᱯᱨᱚᱪᱟᱨ ᱨᱮᱭ ᱥᱮᱱ ᱟᱠᱟᱱᱟ᱾ ᱢᱤᱫ ᱫᱤᱥᱩᱣᱟᱹ ᱥᱚᱵᱷᱟ ᱨᱮ ᱩᱱᱤ ᱫᱚᱭ ᱢᱮᱱ ᱟᱠᱟᱫᱟ ᱡᱮ 2047 ᱥᱟᱞ ᱢᱩᱫᱽᱨᱮ ᱵᱷᱟᱨᱚᱛ ᱩᱛᱱᱟᱹᱣ ᱫᱤᱥᱚᱢ ᱨᱮᱭᱟᱜ ᱛᱟᱹᱞᱠᱷᱟᱹ ᱨᱮ ᱨᱟᱠᱟᱵ ᱨᱮ ᱩᱱᱤ ᱫᱚ ᱥᱤᱧ ᱧᱤᱫᱟᱹᱭ ᱠᱟᱹᱢᱤᱭᱮᱫ ᱠᱟᱱᱟ᱾ ᱵᱤᱡᱮᱯᱤ ᱫᱚ ᱩᱛᱱᱟᱹᱣ ᱞᱟᱹᱜᱤᱫ ᱮ ᱠᱟᱹᱢᱤᱭᱮᱫ ᱠᱟᱱᱟ, ᱚᱱᱛᱮ ᱠᱚᱝᱜᱨᱮᱥ ᱫᱚ ᱵᱷᱳᱴ ᱵᱮᱝᱠ ᱞᱟᱹᱜᱤᱫ ᱮ ᱠᱟᱹᱢᱤ ᱠᱟᱱᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱛᱮᱦᱮᱧ ᱵᱤᱦᱟᱨ ᱨᱮᱭᱟᱜ ᱡᱷᱟᱡᱷᱚᱨᱯᱩᱨ ᱞᱳᱠᱥᱚᱵᱷᱟ ᱠᱮᱱᱫᱨᱚ ᱨᱮᱭᱟᱜ ᱱᱟᱨᱟᱦᱤᱭᱟ ᱨᱮ ᱢᱤᱫᱴᱮᱱ ᱫᱤᱥᱩᱣᱟᱹ ᱥᱚᱵᱷᱟ ᱨᱮᱭ ᱢᱮᱱ ᱟᱠᱟᱫᱟ ᱡᱮ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮᱭᱟᱜ ᱥᱚᱨᱠᱟᱨ ᱫᱚ ᱥᱚᱢᱟᱡᱽ ᱨᱮᱱ ᱨᱮᱸᱜᱮᱡ ᱟᱨ ᱛᱟᱭᱚᱢ ᱟᱠᱟᱱ ᱜᱟᱛᱟᱠ ᱨᱮᱱ ᱦᱚᱲ ᱠᱚᱣᱟᱜ ᱢᱟᱹᱱ ᱢᱟᱹᱨᱡᱟᱹᱛ ᱮ ᱮᱢ ᱟᱠᱟᱣᱟᱫ ᱠᱚᱣᱟ᱾ ᱠᱚᱝᱜᱨᱮᱥ ᱟᱨ ᱟᱨᱡᱮᱰᱤ ᱫᱚ ᱱᱩᱠᱩ ᱦᱚᱲ ᱠᱚᱣᱟᱜ ᱩᱛᱱᱟᱹᱣ ᱨᱮ ᱪᱮᱫ ᱦᱚᱸ ᱵᱟᱭ ᱦᱩᱫᱤᱥ ᱟᱠᱟᱫᱟ ᱢᱮᱱᱛᱮ ᱩᱱᱤ ᱫᱚᱭ ᱞᱟᱹᱞᱤᱥ ᱟᱠᱟᱫᱟ᱾ ᱠᱚᱝᱜᱨᱮᱥ ᱨᱮᱱ ᱥᱤᱨᱟᱹ ᱞᱤᱰᱟᱨ ᱢᱟᱱᱚᱛᱟᱱ ᱨᱟᱦᱩᱞ ᱜᱟᱱᱫᱷᱤ ᱫᱚ ᱛᱮᱦᱮᱧ ᱩᱛᱛᱚᱨ ᱜᱩᱡᱽᱨᱟᱴ ᱨᱮᱭᱟᱜ ᱯᱟᱴᱚᱱ ᱨᱮ ᱢᱤᱫᱴᱮᱱ ᱥᱟᱵᱷᱟ ᱨᱮᱭ ᱥᱮᱞᱮᱫ ᱞᱮᱱ ᱛᱟᱦᱮᱱᱟ᱾ ᱩᱱᱤ ᱫᱚ ᱫᱤᱥᱚᱢ ᱨᱮ ᱢᱩᱫᱽᱨᱟᱥᱯᱷᱤᱛᱤ ᱟᱨ ᱵᱮᱠᱟᱨᱚᱛᱛᱚ ᱵᱟᱲᱦᱟᱣ ᱵᱟᱵᱚᱛ ᱨᱮ ᱵᱤᱡᱮᱯᱤ ᱥᱚᱨᱠᱟᱨ ᱵᱤᱨᱩᱫᱷ ᱛᱮ ᱟᱹᱰᱤ ᱛᱟᱹᱯᱤᱥ ᱮ ᱨᱚᱲ ᱟᱠᱟᱫᱟ᱾ ᱩᱱᱤ ᱫᱚ ᱟᱹᱫᱤᱵᱟᱹᱥᱤ ᱟᱨ ᱠᱷᱟᱹᱴᱟᱹᱞᱤ ᱠᱚ ᱩᱯᱚᱨ ᱛᱮ ᱵᱮᱵᱤᱪᱟᱹᱨ ᱦᱩᱭᱩᱜ ᱠᱟᱱ ᱨᱮᱭᱟᱜ ᱠᱟᱛᱷᱟ ᱦᱚᱸᱭ ᱨᱚᱲ ᱟᱠᱟᱫᱟ᱾ ᱵᱤᱡᱮᱯᱤ ᱫᱚ ᱵᱷᱳᱴ ᱨᱮ ᱡᱤᱛᱠᱟᱹᱨᱚᱜ ᱞᱟᱹᱜᱤᱫ ᱛᱮ ᱢᱤᱰᱤᱭᱟ ᱥᱚᱸᱜᱮ ᱠᱟᱛᱮ ᱮᱲᱮᱭᱟᱜ ᱯᱨᱚᱪᱟᱨ ᱮ ᱪᱟᱞᱟᱣᱮᱫ ᱠᱟᱱᱟ ᱢᱮᱱᱛᱮ ᱛᱨᱤᱱᱚᱢᱩᱞ ᱠᱚᱝᱜᱨᱮᱥ ᱞᱤᱰᱟᱨ ᱛᱟᱦᱟ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱨᱚᱲ ᱟᱠᱟᱫᱟ᱾ ᱢᱩᱨᱥᱤᱫᱟᱵᱟᱫᱽ ᱨᱮᱭᱟᱜ ᱡᱚᱝᱜᱤᱯᱩᱨ ᱨᱮ ᱛᱮᱦᱮᱧ ᱢᱤᱫᱴᱮᱱ ᱵᱟᱪᱷᱱᱟᱣᱱᱤ ᱥᱟᱵᱷᱟ ᱨᱮ ᱩᱱᱤ ᱫᱚᱭ ᱢᱮᱱ ᱟᱠᱟᱫᱟ ᱡᱮ ᱚᱨᱡᱚ ᱩᱪᱷᱟᱹᱱ ᱞᱮᱱᱠᱷᱟᱱ ᱥᱟᱱᱟᱢ ᱮᱲᱮᱭᱟᱜ ᱥᱚᱫᱚᱨᱚᱜᱼᱟ᱾ ᱩᱱᱤ ᱫᱚ ᱥᱤᱯᱤᱟᱭᱮᱢ ᱟᱨ ᱠᱚᱝᱜᱨᱮᱥ ᱩᱯᱚᱨ ᱛᱮ ᱵᱷᱳᱴ ᱦᱟᱹᱴᱤᱧ ᱨᱮᱭᱟᱜ ᱮ ᱵᱟᱵ ᱟᱠᱟᱫᱟ᱾ ᱞᱳᱠᱥᱚᱵᱷᱟ ᱵᱟᱪᱷᱱᱟᱣ ᱨᱮᱭᱟᱜ ᱛᱩᱨᱩᱭᱟᱜ ᱫᱷᱟᱯ ᱨᱮ ᱞᱟᱹᱜᱤᱫ ᱛᱮᱦᱮᱧ ᱱᱳᱴᱤᱥ ᱡᱟᱹᱨᱤ ᱟᱠᱟᱱᱟ᱾ ᱱᱚᱣᱟ ᱥᱟᱶᱛᱮ ᱵᱟᱪᱷᱱᱤ ᱥᱟᱠᱟᱢ ᱫᱟᱹᱠᱷᱤᱞ ᱨᱮᱭᱟᱜ ᱠᱟᱹᱢᱤ ᱦᱚᱸ ᱮᱦᱚᱵ ᱜᱚᱫ ᱟᱠᱟᱱᱟ᱾ ᱱᱚᱣᱟ ᱫᱷᱟᱯ ᱨᱮ ᱛᱩᱨᱩᱭ ᱜᱚᱴᱮᱱ ᱯᱚᱱᱚᱛ ᱟᱨ ᱢᱤᱫᱴᱮᱱ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱭᱟᱜ ᱢᱳᱴ 57 ᱜᱚᱴᱮᱱ ᱥᱤᱴ ᱨᱮ 25 ᱢᱮ ᱵᱷᱳᱴ ᱟᱛᱟᱝᱚᱜᱼᱟ᱾ ᱤᱰᱮᱱ ᱨᱮ ᱟᱭᱯᱤᱮᱞ ᱨᱮᱭᱟᱜ ᱢᱮᱪ ᱨᱮ ᱛᱮᱦᱮᱧ ᱠᱳᱞᱠᱟᱛᱟ ᱱᱟᱭᱤᱴ ᱨᱟᱭᱰᱟᱨᱥ ᱫᱚ ᱫᱤᱞᱞᱤ ᱠᱮᱯᱤᱴᱟᱞᱥ ᱵᱤᱨᱩᱫᱷ ᱛᱮᱭ ᱜᱟᱛᱮᱜᱼᱟ᱾ ᱠᱷᱮᱞ ᱫᱚ ᱥᱤᱸᱜᱟᱹᱲ 7:30 ᱵᱟᱡᱮ ᱮᱦᱚᱵᱚᱜᱼᱟ᱾ ᱠᱳᱞᱠᱟᱛᱟ ᱫᱚ ᱤᱨᱟᱹᱞ ᱜᱚᱴᱮᱱ ᱢᱮᱪ ᱨᱮ ᱜᱟᱛᱮ ᱠᱟᱛᱮ ᱢᱚᱬᱮ ᱜᱚᱴᱮᱱ ᱡᱤᱛ ᱦᱟᱹᱥᱤᱞ ᱠᱟᱛᱮ 10 ᱯᱚᱭᱮᱱᱴ ᱧᱟᱢ ᱠᱟᱛᱮ ᱞᱤᱜᱽ ᱛᱟᱹᱞᱠᱷᱟᱹ ᱨᱮᱭᱟᱜ ᱫᱚᱥᱟᱨ ᱴᱷᱟᱹᱭ ᱨᱮ ᱦᱮᱱᱟᱭᱟ᱾ ᱚᱱᱛᱮ, ᱫᱤᱞᱞᱤ ᱫᱚ 10 ᱜᱚᱴᱮᱱ ᱢᱮᱪ ᱨᱮ ᱜᱟᱛᱮ ᱠᱟᱛᱮ ᱢᱚᱬᱮ ᱜᱚᱴᱮᱱ ᱡᱤᱛ ᱦᱟᱹᱥᱤᱞ ᱠᱟᱛᱮ ᱵᱟᱨᱟᱵᱟᱨᱤ ᱯᱚᱭᱮᱱᱴ ᱧᱟᱢ ᱠᱟᱛᱮ ᱢᱚᱬᱮᱭᱟᱜ ᱴᱷᱟᱹᱭ ᱨᱮ ᱦᱮᱱᱟᱭᱟ᱾ ᱢᱳᱦᱚᱱ ᱵᱟᱜᱟᱱ ᱥᱩᱯᱟᱨ ᱡᱟᱭᱮᱱᱴᱥ ISL football ᱨᱮᱭᱟᱜ ᱯᱷᱟᱭᱱᱟᱞ ᱨᱮᱭ ᱨᱟᱠᱟᱵ ᱟᱠᱟᱱᱟ᱾ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱦᱚᱞᱟᱱᱚᱜ ᱫᱚᱥᱟᱨ ᱫᱷᱟᱯ ᱨᱮᱭᱟᱜ ᱥᱮᱢᱤᱯᱷᱟᱭᱱᱟᱞ ᱨᱮ ᱢᱳᱦᱚᱱ ᱵᱟᱜᱟᱱ ᱫᱚ 2-0 ᱜᱳᱞ ᱛᱮ ᱩᱲᱤᱥᱥᱟ FC ᱦᱟᱨᱟᱣ ᱟᱠᱟᱫᱮᱭᱟ᱾ ᱞᱤᱜᱽ ᱥᱤᱞᱰ ᱡᱤᱛᱠᱟᱹᱨ ᱛᱟᱭᱚᱢ ᱢᱳᱦᱚᱱ ᱵᱟᱜᱟᱱ ᱥᱟᱢᱟᱝ ᱨᱮ ᱱᱤᱛᱚᱜ ᱫᱚ ISL trophy ᱡᱤᱛᱠᱟᱹᱨ ᱨᱮᱭᱟᱜ ᱥᱩᱡᱳᱜᱽ ᱛᱟᱦᱮᱱ ᱠᱟᱱ ᱛᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱫᱤᱥᱩᱣᱟᱹᱨᱤ ᱨᱮ ᱛᱤᱨᱞᱟᱹ ᱠᱚᱣᱟᱜ ᱥᱮᱱᱮᱞᱮᱫ ᱫᱚ ᱫᱤᱥᱚᱢ ᱨᱮᱭᱟᱜ ᱵᱷᱤᱛ ᱟᱨᱦᱚᱸᱭ ᱠᱮᱴᱮᱡᱟ᱾ ᱟᱢᱮᱢ ᱵᱟᱲᱟᱭᱟ, ᱵᱷᱟᱨᱚᱛ ᱨᱮᱭᱟᱜ ᱵᱟᱪᱷᱚᱱ ᱠᱚᱢᱤᱥᱚᱱ ᱛᱤᱨᱞᱟᱹ ᱠᱚ ᱞᱟᱹᱜᱤᱫ ᱛᱮ ᱵᱷᱳᱴ ᱦᱤᱞᱳᱜ ᱪᱮᱫ ᱪᱮᱫ ᱠᱷᱟᱥ ᱵᱚᱱᱫᱮᱡ ᱠᱚᱭ ᱫᱚᱦᱚ ᱟᱠᱟᱫᱼᱟ? ᱡᱚᱛᱚᱢ ᱵᱷᱳᱴ ᱟᱛᱟᱝ ᱛᱟᱞᱢᱟ ᱠᱚᱜᱮ ᱢᱤᱫ ᱛᱟᱞᱟ ᱚᱲᱟᱜ ᱨᱮ ᱵᱮᱱᱟᱣ ᱟᱠᱟᱱᱟ᱾ ᱵᱷᱤᱱᱟᱹᱛᱮ ᱴᱟᱺᱰᱤ ᱡᱚᱝ ᱚᱲᱟᱜ ᱵᱮᱱᱟᱣ ᱟᱠᱟᱱᱟ᱾ ᱧᱩ ᱫᱟᱜ ᱨᱮᱱᱟᱜ ᱱᱟᱯᱟᱭ ᱵᱚᱱᱫᱮᱡ ᱛᱟᱦᱮᱱᱟ᱾ ᱞᱟᱹᱠ ᱯᱩᱨᱩᱱᱚᱜ ᱢᱟᱨᱥᱟᱞ ᱨᱮᱱᱟᱜ ᱵᱚᱱᱫᱮᱡ ᱛᱟᱦᱮᱱᱟ᱾ ᱵᱷᱳᱴᱟᱨ ᱥᱚᱯᱚᱦᱚᱫ ᱛᱟᱞᱢᱟ ᱛᱟᱦᱮᱱᱟ᱾ ᱵᱷᱳᱴ ᱟᱛᱟᱝ ᱛᱟᱞᱢᱟ ᱠᱚᱨᱮ ᱛᱤᱨᱞᱟᱹ ᱠᱚ ᱞᱟᱹᱜᱤᱫ ᱛᱮ ᱵᱷᱤᱱᱟᱹᱛᱮ ᱞᱟᱭᱤᱱ ᱛᱟᱦᱮᱱᱟ᱾ ᱫᱮᱞᱟ, ᱛᱤᱨᱞᱟᱹ ᱠᱚ ᱞᱟᱦᱟ ᱦᱤᱡᱩᱜ ᱛᱮ ᱱᱤᱡᱮᱨᱟᱜ ᱵᱷᱳᱴ ᱟᱹᱭᱫᱟᱹᱨ ᱡᱚᱣᱟᱣ ᱛᱟᱵᱚᱱ ᱯᱮ᱾ ᱠᱚᱲᱟ ᱦᱚᱯᱚᱱ ᱟᱨ ᱠᱩᱲᱤ ᱦᱚᱯᱚᱱ ᱠᱚᱣᱟᱜ ᱥᱮᱱᱮᱞᱮᱫ ᱛᱟᱞᱟᱛᱮ ᱫᱤᱥᱩᱣᱟᱹᱨᱤ ᱯᱩᱨᱩᱱ ᱠᱚᱜ ᱢᱟ, ᱫᱤᱥᱩᱣᱟᱹᱨᱤ ᱫᱚ ᱠᱮᱴᱮᱡ ᱠᱚᱜ ᱢᱟ᱾ ᱱᱤᱛᱚᱜ ᱟᱸᱡᱚᱢ ᱛᱟᱵᱚᱱ ᱯᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱡᱟᱦᱱᱚᱵᱤ ᱦᱮᱢᱵᱽᱨᱚᱢ, ᱯᱟᱨᱵᱚᱛᱤ ᱢᱟᱱᱰᱤ ᱟᱨ ᱫᱷᱤᱨᱮᱱᱫᱨᱚᱱᱟᱛᱷ ᱦᱮᱢᱵᱽᱨᱚᱢ᱾ ᱧᱮᱞ ᱢᱟᱞ ᱫᱷᱟᱹᱨᱛᱤ ᱨᱮ ᱪᱟᱸᱫᱚ ᱵᱚᱸᱜᱟ ᱛᱟᱞᱟ ᱨᱮ᱾ ᱟᱫᱤᱢ ᱡᱟᱱᱟᱢ ᱛᱟᱦᱟᱵᱚᱱ ᱵᱚᱭᱦᱟ ᱮᱠᱟᱞᱟ ᱨᱮ᱾ ᱟᱫᱤᱢ ᱡᱟᱱᱟᱢ ᱛᱟᱦᱟᱵᱚᱱ ᱵᱚᱭᱦᱟ ᱮᱠᱟᱞᱟ ᱨᱮ᱾ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱦᱱᱚᱵᱤ ᱦᱮᱢᱵᱽᱨᱚᱢ, ᱯᱟᱨᱵᱚᱛᱤ ᱢᱟᱱᱰᱤ ᱟᱨ ᱫᱷᱤᱨᱮᱱᱫᱨᱚᱱᱟᱛᱷ ᱦᱮᱢᱵᱽᱨᱚᱢ᱾ ᱱᱤᱛᱚᱜ ᱟᱸᱡᱚᱢ ᱛᱟᱵᱚᱱ ᱯᱮ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱵᱟᱵᱚᱫ ᱛᱮ ᱨᱟᱢᱮᱥᱣᱚᱨ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱱᱚᱣᱟ ᱫᱚ ᱤᱝᱨᱮᱡᱤ 27/4/2004 ᱨᱮ ᱨᱮᱠᱚᱨᱰᱤᱝ ᱦᱩᱭ ᱞᱮᱱᱟ᱾ ᱥᱟᱹᱫᱷᱩ ᱨᱟᱢᱪᱟᱸᱫᱽ ᱢᱩᱨᱢᱩ ᱫᱚ ᱟᱹᱰᱤ ᱟᱭᱢᱟ ᱥᱮᱨᱮᱧᱮ ᱚᱞ ᱦᱚᱴᱚ ᱟᱠᱟᱫᱟ᱾ ᱡᱚᱛᱚ ᱞᱮᱠᱟᱱ ᱨᱟᱦᱟ ᱜᱮᱭ ᱵᱮᱣᱦᱟᱨ ᱟᱠᱟᱫᱟ, ᱡᱮᱢᱚᱱ ᱫᱚᱝ, ᱞᱟᱜᱽᱲᱮ, ᱥᱤᱠᱟᱹᱨᱤᱭᱟᱹ, ᱡᱷᱤᱠᱟᱹ, ᱞᱩᱦᱨᱤ, ᱠᱷᱮᱢᱴᱟ, ᱡᱷᱤᱸᱜᱟᱹ ᱯᱷᱩᱞᱤᱭᱟᱹ, ᱵᱟᱦᱟ, ᱥᱚᱦᱨᱟᱭ, ᱫᱟᱸᱥᱟᱭ, ᱢᱟᱛᱣᱟᱨ, ᱦᱮᱲᱦᱮᱫ ᱨᱟᱹᱲ, ᱯᱟᱛᱟ, ᱰᱷᱩᱣᱟᱹ ᱟᱨ ᱵᱟᱣᱩᱞ ᱨᱟᱹᱲ ᱮᱢᱟᱱ ᱮᱢᱟᱱ᱾ ᱟᱹᱰᱤ ᱞᱮᱠᱟᱱᱟᱜ ᱨᱟᱹᱲ᱾ ᱟᱹᱰᱤ ᱞᱮᱠᱟᱱᱟᱜ ᱨᱟᱹᱲ, ᱟᱹᱰᱤ ᱞᱮᱠᱟᱱᱟᱜ ᱨᱟᱦᱟ ᱩᱱᱤ ᱵᱮᱵᱷᱟᱨ ᱦᱚᱴᱚ ᱟᱠᱟᱫᱟᱭ᱾ ᱵᱮᱵᱷᱟᱨ ᱦᱚᱴᱚ ᱟᱠᱟᱫᱟᱭ᱾ ᱟᱫᱚ ᱚᱱᱚᱲᱤᱭᱟᱹ ᱧᱩᱛᱩᱢᱟᱱ ᱥᱮᱨᱮᱧ ᱡᱟᱦᱟᱸ ᱫᱮᱵᱚᱱ ᱛᱤᱸᱜᱩᱱ ᱟᱹᱫᱤᱵᱟᱹᱥᱤ ᱵᱤᱨ, ᱱᱚᱣᱟ ᱥᱮᱨᱮᱧ ᱫᱚ ᱚᱠᱟ ᱚᱠᱛᱚ ᱨᱮ ᱩᱱᱤ ᱫᱚᱭ ᱚᱞ ᱞᱮᱫᱟ? ᱟᱨ ᱱᱚᱣᱟ ᱡᱟᱦᱟᱸ ᱨᱟᱦᱟ ᱠᱟᱱᱟ ᱛᱚ, ᱚᱠᱟ ᱨᱟᱦᱟ ᱨᱮᱭᱟᱜ ᱥᱮᱨᱮᱧ ᱠᱟᱱᱟ? ᱟᱥᱚᱞ ᱨᱟᱦᱟ ᱫᱚ ᱚᱠᱟ ᱞᱮᱠᱟᱱᱟᱜ ᱠᱟᱱᱟ? ᱱᱚᱣᱟ ᱫᱚ ᱟᱹᱰᱤ ᱞᱟᱦᱟ, ᱯᱟᱹᱦᱤᱞ ᱵᱨᱤᱴᱤᱥ ᱡᱩᱜᱽ ᱨᱮᱱᱟᱜ ᱠᱟᱱᱟ᱾ ᱵᱤᱫᱮᱥᱤ ᱤᱝᱨᱮᱡᱽ ᱥᱟᱦᱮᱵᱽ ᱡᱚᱢᱤᱫᱟᱨ ᱠᱚᱣᱟᱜ ᱥᱳᱥᱚᱱ ᱥᱟᱥᱚᱱ ᱵᱤᱨᱩᱫᱽ ᱨᱮ ᱛᱮᱸᱜᱳ ᱫᱟᱨᱟᱢ ᱟᱨ ᱡᱩᱢᱤᱫᱚᱜ ᱨᱮᱱᱟᱜ ᱟᱲᱟᱝ ᱱᱚᱣᱟᱛᱮᱭ ᱞᱟᱹᱭ ᱯᱟᱥᱱᱟᱣ ᱟᱠᱟᱫᱟ᱾ ᱟᱪᱪᱷᱟ᱾ ᱠᱳᱞ, ᱥᱟᱶᱛᱟᱞ, ᱢᱟᱦᱞᱮ, ᱢᱩᱰᱟᱹ ᱮᱢᱟᱱ ᱵᱷᱟᱨᱚᱛ ᱨᱮᱱ ᱥᱟᱱᱟᱢ ᱟᱹᱫᱤᱵᱟᱹᱥᱤ ᱠᱚᱭ ᱦᱚᱦᱚ ᱟᱠᱟᱣᱟᱫ ᱠᱚᱣᱟ᱾ ᱢᱮᱫᱽᱱᱤᱯᱩᱨ ᱡᱮᱞᱟ ᱟᱹᱫᱤᱵᱟᱹᱥᱤ ᱢᱚᱦᱟᱥᱚᱵᱷᱟ, ᱚᱠᱟ ᱫᱚ 1928 ᱥᱟᱞ ᱞᱮᱠᱟ ᱥᱟᱦᱟᱲᱤ ᱫᱤᱱᱚᱵᱚᱱᱫᱷᱩ ᱢᱟᱱᱰᱤᱭᱟᱜ ᱟᱹᱭᱩᱨ ᱛᱮ ᱮᱦᱚᱵ ᱞᱮᱱᱟ᱾ ᱚ, ᱢᱮᱫᱽᱱᱤᱯᱩᱨ ᱡᱮᱞᱟ ᱟᱹᱫᱤᱵᱟᱹᱥᱤ ᱢᱚᱦᱟᱥᱚᱵᱷᱟ ᱫᱚ 1928 ᱥᱟᱞ ᱞᱮᱠᱟ ᱥᱮ ᱞᱮᱠᱟ ᱮᱦᱚᱵ ᱞᱮᱱᱟ᱾ ᱩᱱ ᱮᱦᱚᱵ ᱞᱮᱱᱟ᱾ ᱦᱮᱸ᱾ ᱟᱪᱪᱷᱟ᱾ ᱚᱱᱟ ᱚᱠᱛᱚ ᱠᱚᱨᱮ ᱜᱮ ᱯᱟᱞᱮᱱ ᱱᱚᱣᱟ ᱫᱚᱭ ᱚᱞ᱾ ᱢᱟᱱᱮ ᱫᱤᱥᱚᱢ ᱯᱷᱩᱨᱜᱟᱹᱞᱚᱜ ᱟᱹᱰᱤ ᱢᱟᱲᱟᱝ ᱨᱮᱜᱮ, ᱟᱹᱰᱤ ᱢᱟᱲᱟᱝ ᱨᱮ᱾ ᱫᱤᱥᱚᱢ ᱯᱷᱩᱨᱜᱟᱹᱞᱚᱜ ᱟᱹᱰᱤ ᱢᱟᱲᱟᱝ ᱨᱮ, ᱟᱹᱰᱤ ᱞᱟᱦᱟ ᱨᱮᱜᱮ ᱱᱚᱣᱟ ᱫᱚᱭ ᱚᱞ ᱟᱠᱟᱫᱟ᱾ ᱟᱸᱡᱚᱢ ᱵᱟᱲᱟ ᱟᱠᱟᱫᱟᱹᱧ ᱵᱟᱝᱢᱟ ᱩᱱ ᱚᱠᱛᱚ ᱥᱮ ᱚᱱᱟ ᱛᱟᱭᱚᱢ ᱟᱹᱫᱤᱵᱟᱹᱥᱤ ᱢᱚᱦᱟᱥᱚᱵᱷᱟ ᱠᱚᱨᱮ ᱱᱚᱣᱟ ᱥᱮᱨᱮᱧ ᱫᱚ ᱟᱥᱚᱠᱟᱭ ᱛᱮᱠᱚ ᱥᱮᱨᱮᱧᱮᱫ ᱛᱟᱦᱮᱸ᱾ ᱚ, ᱤᱱᱟᱹ ᱥᱚᱢᱚᱭ ᱨᱮ? ᱤᱱᱟᱹ ᱥᱚᱢᱚᱭ ᱫᱚ᱾ ᱟᱪᱪᱷᱟ᱾ ᱦᱚᱲ ᱠᱚ ᱟᱸᱫᱳᱲ ᱪᱟᱵᱟ ᱞᱮᱱᱟ᱾ ᱢᱟᱭᱟᱢ ᱴᱩᱸᱜᱟᱹᱜ ᱥᱤᱨ ᱥᱤᱨ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ ᱞᱮᱠᱟᱱᱟᱜ ᱦᱚᱦᱚ ᱛᱮ ᱦᱚᱲ ᱠᱚ ᱟᱹᱣᱞᱟᱹᱣ ᱩᱛᱟᱹᱨ ᱞᱮᱱᱟ᱾ ᱦᱩᱞ ᱥᱮᱸᱜᱮᱞ ᱞᱮᱠᱟ ᱵᱩᱡᱷᱟᱹᱣ ᱜᱚᱫᱚᱜ ᱠᱟᱱ ᱛᱟᱦᱮᱸ ᱠᱟᱱᱟ᱾ ᱟᱪᱪᱷᱟ, ᱦᱚᱸᱜᱼᱚᱭ ᱡᱮ ᱥᱮᱨᱮᱧ, ᱱᱚᱣᱟᱴᱟᱜ ᱥᱮᱨᱮᱧᱮ ᱚᱞ ᱞᱮᱫᱟ ᱛᱚ, ᱟᱡ ᱦᱚᱸᱛᱚᱭ ᱥᱮᱨᱮᱧ ᱛᱟᱦᱮᱸᱫ? ᱦᱮᱸ, ᱟᱡ ᱦᱚᱸᱭ ᱥᱮᱨᱮᱧᱟ ᱟᱨ ᱥᱮᱨᱮᱧ ᱫᱚᱞ ᱠᱚ ᱛᱟᱦᱮᱸ ᱠᱟᱱ ᱛᱟᱭᱟ᱾ ᱱᱚᱣᱟ ᱥᱮᱨᱮᱧ ᱟᱡ ᱚᱠᱟᱨᱮ ᱯᱳᱭᱞᱳᱭ ᱥᱮᱨᱮᱧ ᱞᱮᱫᱟ, ᱚᱱᱟ ᱠᱤ ᱟᱢᱟᱜ ᱵᱟᱰᱟᱭ ᱢᱮᱱᱟᱜᱼᱟ? ᱟᱡ ᱚᱠᱟᱴᱟᱜ ᱟᱹᱫᱤᱵᱟᱹᱥᱤ ᱢᱚᱦᱟᱥᱚᱵᱷᱟ ᱨᱮ? ᱱᱚᱣᱟ ᱫᱚ ᱴᱷᱤᱠ ᱤᱧᱟᱹᱜ ᱵᱟᱰᱟᱭ ᱵᱟᱹᱱᱩᱜᱼᱟ, ᱩᱱᱫᱚ ᱟᱹᱰᱤ ᱦᱩᱰᱤᱧ ᱜᱤᱧ ᱛᱟᱦᱮᱸ ᱠᱟᱱᱟ ᱛᱚ᱾ ᱱᱚᱣᱟ ᱫᱚ ᱟᱸᱡᱚᱢ ᱟᱸᱡᱚᱢ ᱛᱮᱜᱮ ᱱᱚᱣᱟ ᱫᱚᱧ ᱟᱸᱡᱚᱢ ᱟᱹᱜᱩ ᱟᱸᱡᱚᱢ ᱟᱠᱟᱫᱟ᱾ ᱟᱪᱪᱷᱟ᱾ ᱦᱮᱸ᱾ ᱟᱫᱚ ᱱᱚᱣᱟ ᱫᱚ ᱚᱠᱟ ᱨᱟᱦᱟ ᱨᱮᱭᱟᱜ ᱥᱮᱨᱮᱧ ᱠᱟᱱᱟ? ᱱᱚᱣᱟ ᱫᱚ ᱰᱷᱩᱣᱟᱹ ᱨᱟᱦᱟ ᱢᱮᱱᱛᱮᱧ ᱧᱩᱢ ᱠᱟᱣᱫᱟ᱾ ᱟᱡ ᱟᱭᱟᱜ ᱯᱩᱛᱷᱤ ᱨᱮ ᱱᱚᱣᱟ ᱫᱚ ᱰᱷᱩᱣᱟᱹ ᱢᱮᱱᱛᱮᱜᱮ ᱩᱱᱤ ᱫᱚᱭ ᱦᱳᱭ, ᱱᱚᱣᱟ ᱫᱚ ᱰᱷᱩᱣᱟᱹ ᱨᱟᱦᱟ ᱠᱟᱱᱟ᱾ ᱚᱞ ᱟᱠᱟᱣᱫᱟ᱾ ᱦᱮᱸ᱾ ᱟᱫᱚ ᱱᱚᱣᱟ ᱫᱚ ᱵᱟᱨᱭᱟ ᱜᱚᱴᱟᱝ ᱫᱚᱞ ᱟᱛᱮ ᱱᱚᱣᱟ ᱥᱮᱨᱮᱧ ᱫᱚ ᱥᱮᱨᱮᱧ᱾ ᱟᱫᱚ ᱱᱚᱣᱟ ᱰᱷᱩᱣᱟᱹ ᱨᱟᱦᱟ ᱡᱟᱦᱟᱸ ᱥᱮᱨᱮᱧ ᱠᱚ ᱢᱮᱱᱟᱜᱼᱟ, ᱫᱚᱝ, ᱞᱟᱜᱽᱲᱮ, ᱵᱟᱦᱟ, ᱥᱚᱦᱨᱟᱭ, ᱠᱟᱨᱟᱢ, ᱫᱟᱸᱥᱟᱭ, ᱫᱳᱸᱜᱮᱲ, ᱰᱟᱱᱴᱟ, ᱟᱫᱚ ᱱᱚᱣᱟ ᱠᱚ ᱵᱷᱤᱛᱨᱤ ᱨᱮᱜᱮ ᱠᱤ ᱚᱱᱠᱟᱱᱟᱜ ᱜᱮ ᱟᱵᱚ ᱦᱚᱲ ᱢᱚᱦᱚᱞ ᱨᱮ ᱨᱟᱦᱟ, ᱡᱟᱦᱟᱸ ᱨᱟᱦᱟ ᱫᱚ ᱰᱷᱩᱣᱟᱹ ᱨᱟᱦᱟ ᱠᱟᱱᱟ? ᱟᱨ ᱱᱚᱣᱟ ᱠᱤ ᱥᱮᱫᱟᱭ ᱚᱱᱠᱟᱱᱟᱜ ᱨᱟᱦᱟ ᱛᱟᱦᱮᱸ ᱠᱟᱱᱟ ᱥᱮ ᱱᱮᱛᱟᱨ ᱫᱚᱵᱚᱱ ᱟᱫ ᱤᱫᱤ ᱠᱮᱫᱟ ᱱᱚᱣᱟ ᱨᱟᱦᱟ ᱠᱚ, ᱱᱚᱝᱠᱟᱱᱟᱜ ᱨᱟᱦᱟ ᱠᱟᱱᱟ? ᱱᱚᱣᱟ ᱨᱟᱦᱟ ᱫᱚ ᱱᱮᱛᱟᱨᱟᱜ ᱫᱚ ᱱᱚᱝᱠᱟ ᱫᱚ ᱮᱱᱛᱮ ᱵᱟᱹᱧ ᱧᱮᱞ ᱵᱟᱲᱟᱭ, ᱟᱸᱡᱚᱢ ᱵᱟᱲᱟᱭᱮᱫᱟ ᱛᱚ᱾ ᱛᱚᱵᱮ ᱟᱫᱚ ᱱᱚᱣᱟ ᱫᱚ ᱡᱮᱨᱚᱠᱚᱢ ᱤᱧ ᱟᱸᱡᱚᱢ ᱟᱠᱟᱫᱟ, ᱡᱮᱨᱚᱠᱚᱢ ᱠᱚ ᱥᱮᱨᱮᱧ ᱛᱟᱦᱮᱸᱫ ᱵᱟᱨ ᱫᱚᱞ, ᱚᱱᱟᱜᱮ ᱱᱟᱦᱟᱜ ᱠᱷᱟᱱ ᱚᱱᱟ ᱥᱮᱨᱮᱧ ᱛᱮᱜᱮᱢ ᱟᱸᱡᱚᱢ ᱟᱵᱚᱱᱟ ᱱᱟᱥᱮᱱᱟᱜ᱾ ᱠᱟᱹᱡ ᱤᱧ ᱟᱸᱡᱚᱢ ᱟᱵᱚᱱᱟ᱾ ᱟᱪᱪᱷᱟ, ᱚᱱᱟ ᱰᱷᱩᱣᱟᱹ ᱨᱟᱦᱟ ᱜᱮ ᱚᱠᱟ ᱞᱮᱠᱟᱱ ᱨᱟᱦᱟ ᱠᱟᱱᱟ? ᱟᱪᱪᱷᱟ, ᱚᱱᱟᱜᱮ ᱛᱟᱦᱚᱞᱮ ᱥᱮᱨᱮᱧ ᱛᱮᱜᱮ ᱟᱸᱡᱚᱢ ᱟᱵᱚᱱ ᱢᱮ᱾ ᱱᱚᱜᱼᱚ ᱱᱚᱝᱠᱟᱱ ᱠᱟᱱᱟ᱾ ᱦᱮᱸ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ᱾ ᱵᱟᱹᱭᱨᱤ ᱦᱮᱞᱮᱡ ᱠᱟᱛᱮ ᱟᱵᱚᱱ ᱫᱩᱠ ᱫᱚ ᱢᱟᱵᱚᱱ ᱧᱮᱞ ᱧᱤᱨ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱱᱚᱣᱟ ᱫᱚ ᱵᱟᱨᱭᱟ ᱫᱚᱞ ᱛᱮᱠᱚ ᱥᱮᱨᱮᱧᱟ᱾ ᱚᱠᱟ ᱞᱮᱠᱟ? ᱯᱳᱭᱞᱳ ᱫᱚ ᱢᱤᱫ ᱠᱷᱚᱞ ᱫᱚ ᱡᱮᱢᱚᱱ ᱢᱟᱨᱟᱝ ᱵᱩᱨᱩ ᱡᱚᱭ ᱢᱮᱱᱟᱵᱚᱱ, ᱯᱳᱭᱞᱳ ᱫᱚᱞ ᱠᱚ ᱞᱟᱹᱭ ᱠᱮᱫᱟ, ᱟᱨ ᱫᱚᱥᱟᱨ ᱫᱚᱞ ᱫᱚᱠᱚ ᱞᱟᱹᱭᱟ ᱢᱤᱫ ᱦᱚᱨ ᱛᱮ ᱛᱟᱲᱟᱢᱟᱵᱚᱱ᱾ ᱟᱪᱪᱷᱟ᱾ ᱟᱨᱦᱚᱸ ᱯᱳᱭᱞᱳ ᱫᱚᱞ ᱠᱚ ᱞᱟᱹᱭᱟ ᱵᱟᱹᱭᱨᱤ ᱦᱮᱞᱮᱡ ᱠᱟᱛᱮ ᱟᱵᱚᱱ, ᱛᱟᱨᱯᱚᱨᱮ ᱫᱚᱥᱟᱨ ᱫᱚᱞ ᱠᱚ ᱞᱟᱹᱭᱟ ᱫᱩᱠ ᱫᱚ ᱢᱟᱵᱚᱱ ᱧᱮᱫ ᱧᱤᱨ᱾ ᱟᱫᱚ ᱡᱷᱚᱛᱚ ᱨᱮ ᱢᱩᱪᱟᱹᱫ ᱨᱮᱫᱚ ᱡᱷᱚᱛᱚ ᱠᱚᱛᱮ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ, ᱫᱮᱵᱚᱱ ᱛᱮᱸᱜᱚᱱ ᱟᱹᱫᱤᱵᱟᱹᱥᱤ᱾ ᱱᱚᱣᱟ ᱫᱚ ᱡᱷᱚᱛᱚ ᱠᱚᱛᱮ᱾ ᱱᱚᱣᱟ ᱠᱚᱫᱚ ᱡᱷᱚᱛᱚ ᱠᱚᱛᱮ ᱡᱩᱢᱤᱫ ᱠᱟᱛᱮ᱾ ᱦᱮᱸ᱾ ᱱᱚᱣᱟ ᱫᱚ ᱟᱸᱡᱚᱢ ᱨᱮ ᱟᱹᱰᱤ ᱡᱩᱛ ᱵᱩᱡᱷᱟᱹᱜᱼᱟ᱾ ᱟᱫᱚ ᱱᱮᱛᱟᱨ ᱫᱚ ᱡᱟᱦᱟᱸ ᱟᱯᱱᱟᱨ ᱠᱚᱦᱚᱸ ᱡᱟᱦᱟᱸ ᱠᱚᱨᱮ ᱟᱸᱡᱚᱢ ᱵᱟᱲᱟ ᱦᱩᱭ ᱠᱟᱱᱟ, ᱱᱚᱣᱟ ᱫᱚ ᱟᱫᱚ ᱚᱠᱚᱭ ᱫᱚ ᱢᱤᱫ ᱦᱚᱲ ᱛᱮᱜᱮᱭ ᱥᱮᱨᱮᱧᱮᱫ, ᱟᱨ ᱡᱩᱫᱤ ᱠᱳᱨᱟᱥ ᱜᱨᱩᱯ ᱛᱮ ᱡᱩᱫᱤ ᱠᱚ ᱥᱮᱨᱮᱧᱮᱫ, ᱚᱱᱟ ᱦᱚᱸ ᱢᱤᱫ ᱛᱮᱜᱮ᱾ ᱟᱢ ᱡᱟᱦᱟᱸᱢ ᱞᱟᱹᱭ ᱠᱮᱫᱟ ᱡᱮ ᱵᱟᱨᱭᱟ ᱫᱚᱞ ᱠᱟᱛᱮ, ᱵᱟᱨᱭᱟ ᱫᱚᱞ ᱛᱮ ᱱᱚᱝᱠᱟ, ᱚᱱᱮ ᱚᱱᱠᱟ ᱠᱚ ᱥᱮᱨᱮᱧᱟ᱾ ᱚᱱᱟ ᱯᱳᱭᱞᱳ ᱫᱚ ᱢᱟᱨᱟᱝ ᱵᱩᱨᱩ ᱡᱚᱭ ᱢᱮᱱᱟᱵᱚᱱ, ᱟᱨ ᱢᱤᱫᱴᱟᱝ ᱫᱚᱞ ᱫᱚᱠᱚ ᱥᱟᱵᱟ ᱢᱤᱫ ᱦᱚᱨ ᱛᱮ ᱛᱟᱲᱟᱢ ᱟᱵᱚᱱ᱾ ᱟᱫᱚ ᱱᱮᱛᱟᱨ ᱫᱚ ᱱᱚᱝᱠᱟ ᱫᱚ ᱟᱹᱰᱤ ᱠᱚᱢ ᱜᱮ᱾ ᱦᱳᱭ, ᱱᱮᱛᱟᱨ ᱫᱚ ᱱᱚᱝᱠᱟ ᱫᱚ ᱵᱟᱝ ᱦᱩᱭᱩᱜ ᱠᱟᱱᱟ᱾ ᱛᱚᱵᱮ ᱱᱚᱣᱟ ᱥᱮᱨᱮᱧ ᱨᱮᱱᱟᱜ ᱫᱷᱚᱨᱚᱢ ᱫᱚ ᱦᱩᱭᱩᱜ ᱠᱟᱱᱟ ᱚᱱᱠᱟ ᱜᱮ, ᱵᱟᱨ ᱫᱚᱞ ᱟᱛᱮᱫ ᱜᱮ᱾ ᱵᱟᱨ ᱫᱚᱞ ᱟᱛᱮ ᱥᱮᱨᱮᱧ ᱛᱮᱜᱮ ᱚᱱᱟ ᱨᱮᱱᱟᱜ ᱫᱚ ᱟᱥᱚᱞ ᱥᱤᱵᱤᱞ ᱛᱮᱫ ᱫᱚ ᱧᱟᱢᱚᱜᱼᱟ᱾ ᱥᱟᱵ ᱛᱤᱭᱳᱜ, ᱥᱟᱵ ᱥᱟᱢᱟᱝᱚᱜᱼᱟ᱾ ᱵᱟᱨ ᱫᱚᱞ ᱛᱮᱠᱚ ᱥᱮᱨᱮᱧ ᱞᱮᱱᱟ ᱜᱮ᱾ ᱦᱳᱭ᱾ ᱟᱨ ᱨᱟᱦᱟ ᱫᱚ ᱚᱱᱮ ᱡᱟᱦᱟᱸ ᱨᱟᱦᱟᱢ ᱞᱟᱹᱭ ᱠᱮᱫᱟ᱾ ᱦᱳᱭ, ᱨᱟᱦᱟ ᱫᱚ ᱚᱱᱮ ᱚᱱᱠᱟᱱ ᱨᱟᱦᱟ᱾ ᱚᱱᱮ ᱚᱱᱠᱟ᱾ ᱱᱚᱣᱟ ᱫᱚ ᱥᱟᱹᱨᱤᱜᱮ ᱢᱤᱫᱴᱟᱝ ᱢᱟᱭᱟᱢ ᱴᱚᱸᱜᱟᱜ ᱦᱚᱲᱢᱚ ᱨᱮᱱᱟᱜ ᱦᱚᱸ ᱚᱠᱟ ᱞᱮᱠᱟ ᱥᱤᱨ ᱥᱤᱨ ᱛᱮ ᱢᱟᱭᱟᱢ ᱠᱚᱦᱚᱸ ᱪᱷᱚᱱᱴᱟᱞ ᱨᱟᱠᱟᱵ ᱫᱟᱹᱲ ᱟᱬᱜᱚ ᱞᱮᱠᱟ, ᱚᱱᱟ ᱫᱚ ᱵᱩᱡᱷᱟᱹᱣ ᱫᱚ ᱵᱩᱡᱷᱟᱹᱣ ᱮᱱᱟ ᱨᱟᱦᱟ ᱨᱮᱜᱮ᱾ ᱦᱚᱲ ᱦᱚᱯᱚᱱᱟᱜ ᱢᱟᱨᱮ ᱥᱮᱨᱮᱧ ᱨᱟᱦᱟ ᱠᱷᱚᱱ ᱥᱟᱦᱟ ᱧᱚᱜ ᱠᱟᱛᱮ ᱟᱡ ᱟᱡᱛᱮ ᱨᱟᱦᱟᱭ ᱛᱮᱭᱟᱨ ᱟᱠᱟᱫᱟ᱾ ᱧᱮᱞᱚᱜ ᱠᱟᱱᱟ ᱚᱱᱠᱟᱱᱟᱜ ᱟᱭᱟᱜ ᱥᱮᱨᱮᱧ ᱯᱩᱛᱷᱤ ᱠᱚᱨᱮ, ᱡᱟᱦᱟᱸ ᱟᱭᱟᱜ ᱵᱳᱭ ᱢᱮᱱᱟᱜᱼᱟ, ᱚᱱᱟᱨᱮ ᱚᱱᱠᱟᱱᱟᱜ ᱥᱮᱨᱮᱧ ᱠᱚ, ᱚᱱᱟ ᱨᱟᱦᱟ ᱠᱚᱭ ᱚᱞ ᱟᱠᱟᱣᱫᱟ᱾ ᱟᱨ ᱚᱱᱟ ᱨᱟᱦᱟ ᱫᱚ ᱚᱠᱟ ᱞᱮᱠᱟᱱᱟ, ᱟᱨ ᱚᱱᱟ ᱠᱚᱫᱚ ᱚᱠᱟ ᱚᱠᱟ ᱚᱱᱠᱟᱱᱟᱜ, ᱡᱮᱢᱚᱱ ᱡᱷᱤᱸᱜᱟᱹ ᱯᱷᱩᱞᱤᱭᱟᱹ ᱢᱮᱱᱟᱜᱼᱟ, ᱚᱱᱟ ᱨᱮᱱᱟᱜ ᱨᱟᱦᱟ ᱫᱚ ᱚᱠᱟ ᱞᱮᱠᱟ? ᱞᱩᱦᱨᱤ ᱫᱚ ᱮᱱ ᱨᱮᱦᱚᱸ ᱟᱸᱡᱚᱢ ᱵᱟᱲᱟᱜ ᱠᱟᱱ ᱜᱮᱭᱟ, ᱟᱫᱚ ᱮᱱᱛᱮ ᱨᱮᱦᱚᱸ ᱟᱡ ᱫᱚ ᱞᱩᱦᱨᱤ ᱤᱱᱟᱹ ᱥᱚᱢᱚᱭ ᱟᱢ ᱫᱚᱢ ᱟᱸᱡᱚᱢ ᱟᱠᱟᱫ ᱛᱚ ᱟᱭᱟᱜ ᱨᱟᱦᱟ ᱠᱚ᱾ ᱦᱳᱭ᱾ ᱟᱨ ᱠᱷᱮᱢᱴᱟ ᱠᱚ, ᱱᱚᱣᱟ ᱠᱚ ᱱᱟᱥᱮ ᱱᱟᱥᱮ ᱡᱩᱫᱤ ᱟᱪᱪᱷᱟ, ᱢᱟ ᱱᱟᱦᱟᱜ ᱚᱱᱟ ᱠᱚᱜᱮ ᱠᱟᱹᱡ ᱠᱟᱹᱡ ᱤᱧ ᱞᱟᱹᱭᱫᱟ᱾ ᱦᱚᱲ ᱦᱚᱯᱚᱱᱟᱜ ᱢᱟᱨᱮ ᱥᱮᱨᱮᱧ ᱨᱟᱹᱲ ᱠᱷᱚᱱ ᱜᱮ ᱨᱟᱦᱟ ᱫᱚᱭ ᱛᱚᱞ ᱟᱠᱟᱣᱫᱟ ᱥᱮ ᱦᱟᱛᱟᱣ ᱟᱠᱟᱫᱟᱭ᱾ ᱟᱨ ᱟᱡ ᱟᱡ ᱞᱮᱠᱟ ᱦᱚᱭᱛᱳ ᱚᱱᱟ ᱠᱚᱫᱚ ᱠᱟᱹᱡ ᱮ ᱟᱹᱨᱩ ᱯᱷᱮᱨᱟᱣ ᱧᱚᱜ ᱟᱠᱟᱣᱫᱟ᱾ ᱛᱚᱵᱮ ᱨᱟᱦᱟ ᱠᱚᱫᱚ ᱥᱮᱫᱟᱭᱟᱜ ᱨᱟᱦᱟ ᱜᱮ, ᱚᱱᱟ ᱫᱚ ᱮᱠᱟᱞ ᱡᱮ ᱟᱡᱟᱜ ᱨᱟᱦᱟ ᱠᱟᱱᱟ, ᱚᱱᱟ ᱫᱚ ᱵᱟᱝ ᱞᱟᱹᱭᱚᱜᱼᱟ᱾ ᱟᱪᱪᱷᱟ᱾ ᱚᱱᱟ ᱫᱚ ᱦᱚᱲ ᱦᱚᱯᱚᱱᱟᱜ ᱜᱮ ᱥᱮᱫᱟᱭ ᱥᱮᱨᱮᱧ ᱨᱮᱱᱟᱜ ᱨᱟᱦᱟ ᱠᱟᱱᱟ᱾ ᱟᱫᱚ ᱚᱱᱟ ᱫᱚ ᱡᱩᱛ ᱧᱚᱜ ᱟᱠᱟᱣᱫᱟᱭ ᱦᱚᱭᱛᱳ ᱟᱡ᱾ ᱦᱮᱸ, ᱥᱩᱜᱩᱲ ᱧᱚᱜ ᱟᱠᱟᱣᱫᱟᱭ ᱱᱟᱥᱮᱱᱟᱜ᱾ ᱦᱮᱸ᱾ ᱟᱸᱡᱚᱢ ᱡᱚᱝ ᱨᱮᱦᱚᱸ ᱵᱮᱥ᱾ ᱦᱳᱭ᱾ ᱚᱱᱟ ᱠᱚ ᱢᱩᱫᱽᱨᱮ ᱞᱩᱦᱨᱤ, ᱠᱷᱮᱢᱴᱟ, ᱡᱷᱤᱸᱜᱟᱹ ᱯᱷᱩᱞᱤᱭᱟᱹ ᱨᱟᱦᱟ ᱚᱠᱟ ᱞᱮᱠᱟᱧ ᱟᱸᱡᱚᱢ ᱟᱹᱜᱩ ᱟᱠᱟᱫᱟ, ᱚᱱᱟ ᱠᱚᱫᱚ ᱢᱟ ᱱᱟᱦᱟᱜ ᱢᱤᱫ ᱢᱤᱫ ᱥᱮᱨᱮᱧ ᱛᱮ ᱱᱟᱥᱮᱱᱟᱜ, ᱠᱟᱹᱡ ᱠᱟᱹᱡ ᱤᱧ ᱱᱟᱥᱮᱱᱟᱜ ᱞᱟᱹᱭ ᱟᱵᱚᱱᱟ᱾ ᱦᱮᱸ᱾ ᱯᱳᱭᱞᱳ ᱫᱚ ᱚᱠᱟᱴᱟᱜ ᱛᱟᱦᱚᱞᱮ? ᱚᱠᱟ ᱨᱟᱦᱟ ᱨᱮᱱᱟᱜ? ᱦᱮᱸ, ᱞᱩᱦᱨᱤ᱾ ᱟᱪᱪᱷᱟ᱾ ᱢᱟ ᱛᱟᱦᱚᱞᱮ ᱞᱩᱦᱨᱤ ᱞᱟᱹᱭᱫᱟ᱾ ᱦᱚᱭ ᱦᱚᱭ ᱛᱮ ᱦᱚᱭ ᱵᱚᱨᱠᱮᱛ ᱮᱱ, ᱦᱚᱭ ᱦᱚᱭ ᱛᱮ ᱦᱚᱭ ᱵᱚᱨᱠᱮᱛ ᱮᱱ, ᱫᱟᱲᱮ ᱦᱚᱯᱚᱱ ᱤᱥᱚᱨ ᱯᱮᱞᱮᱱ ᱫᱮᱵᱚ ᱟᱥᱚᱱᱮ ᱢᱟᱭ ᱚᱨᱡᱚᱱ᱾ ᱪᱟᱸᱫᱚ ᱤᱯᱤᱞ ᱴᱷᱟᱹᱠᱩᱨᱮ ᱥᱤᱨᱡᱚᱱ᱾ ᱤᱧᱟᱹᱜ ᱤᱧᱟᱹᱜ ᱢᱮᱢᱮᱱ ᱠᱟᱱᱟᱢ, ᱤᱧ ᱫᱚ ᱩᱠᱩᱨ ᱥᱮᱵᱟᱧ ᱠᱟᱱᱟ᱾ ᱤᱧᱟᱹᱜ ᱤᱧᱟᱹᱜ ᱢᱮᱢᱮᱱ ᱠᱟᱱᱟᱢ, ᱤᱧ ᱫᱚ ᱩᱠᱩᱨ ᱥᱮᱵᱟᱧ ᱠᱟᱱᱟ᱾ ᱯᱟᱠᱟ ᱚᱲᱟᱜ ᱴᱟᱠᱟ ᱥᱚᱱᱟ ᱫᱷᱟᱹᱨᱛᱤ ᱨᱮᱜᱮ ᱛᱟᱦᱮᱱᱟ᱾ ᱵᱟᱝ ᱮᱢ ᱤᱫᱤ ᱚᱱᱟ᱾ ᱱᱚᱣᱟ ᱫᱚ ᱞᱩᱦᱨᱤ, ᱞᱩᱦᱨᱤ᱾ ᱦᱳᱭ᱾ ᱱᱚᱰᱮ ᱠᱷᱚᱱ ᱦᱚᱸ ᱡᱟᱦᱟᱸ ᱠᱚ ᱥᱮᱨᱮᱧ ᱩᱪᱷᱟᱹᱱ ᱵᱟᱲᱟᱜ ᱠᱟᱱᱟ, ᱞᱩᱦᱨᱤ ᱨᱮᱱᱟᱜ ᱨᱟᱦᱟ ᱡᱟᱦᱟᱸ ᱠᱟᱱᱟ᱾ ᱦᱳᱭ᱾ ᱟᱯᱮᱭᱟᱜ ᱱᱚᱣᱟ ᱤᱭᱟᱹ ᱠᱷᱚᱱ ᱦᱚᱸᱧ ᱟᱸᱡᱚᱢ ᱟᱠᱟᱫᱟ, ᱢᱤᱫ ᱵᱟᱨ ᱦᱚᱲ ᱫᱚᱠᱚ ᱥᱮᱨᱮᱧ ᱜᱮᱭᱟ᱾ ᱦᱮᱸ, ᱱᱟᱥᱮᱱᱟᱜ ᱦᱟᱱᱛᱮ ᱱᱟᱛᱮ ᱤᱭᱟᱹ ᱛᱟᱦᱮᱸ ᱫᱟᱲᱮᱭᱟᱜᱼᱟ, ᱮᱞᱟᱠᱟ ᱨᱮ ᱚᱨᱥᱚᱝ ᱞᱮᱠᱟᱛᱮ᱾ ᱦᱮᱸ᱾ ᱢᱮᱱᱠᱷᱟᱱ ᱚᱱᱮ ᱨᱟᱦᱟ ᱨᱮᱱᱟᱜ ᱡᱟᱦᱟᱸ ᱟᱬᱜᱚ ᱨᱟᱠᱟᱵ, ᱚᱱᱟ ᱫᱚ ᱴᱷᱤᱠ ᱜᱮᱭᱟ᱾ ᱠᱟᱴᱷᱟᱢᱳ ᱫᱚ ᱢᱤᱫ ᱜᱮᱭᱟ᱾ ᱟᱪᱪᱷᱟ, ᱟᱨ ᱢᱤᱫᱴᱟᱝ ᱚᱠᱟᱴᱟᱜ ᱟᱨ ᱢᱤᱫᱴᱟᱝ ᱛᱟᱦᱮᱸᱫ? ᱵᱮᱠᱷᱮᱢ ᱴᱟᱨᱮ᱾ ᱦᱮᱸ, ᱚᱱᱟ ᱢᱟᱥᱮ, ᱚᱱᱟ ᱦᱚᱸ ᱨᱟᱦᱟ ᱠᱟᱛᱮ᱾ ᱟᱢ ᱦᱩᱲ ᱛᱮᱢ ᱛᱟᱲᱟᱢ ᱠᱮᱫᱟ ᱫᱟᱲᱮ ᱜᱚᱨᱚᱵ ᱛᱮ, ᱟᱢ ᱦᱩᱲ ᱛᱮᱢ ᱛᱟᱲᱟᱢ ᱠᱮᱫᱟ ᱫᱟᱲᱮ ᱜᱚᱨᱚᱵ ᱛᱮ, ᱯᱟᱯ ᱛᱮ ᱟᱫᱚᱢ ᱱᱟᱥᱟᱜ ᱠᱟᱱᱟ ᱚᱱᱟ ᱠᱷᱟᱹᱛᱤᱨ ᱛᱮ᱾ ᱟᱢ ᱦᱩᱲ ᱛᱮᱢ ᱛᱟᱲᱟᱢ ᱠᱮᱫᱟ ᱫᱟᱲᱮ ᱜᱚᱨᱚᱵ ᱛᱮ, ᱟᱢ ᱦᱩᱲ ᱛᱮᱢ ᱛᱟᱲᱟᱢ ᱠᱮᱫᱟ ᱫᱟᱲᱮ ᱜᱚᱨᱚᱵ ᱛᱮ, ᱯᱟᱯ ᱛᱮ ᱟᱫᱚᱢ ᱱᱟᱥᱟᱜ ᱠᱟᱱᱟ ᱚᱱᱟ ᱠᱷᱟᱹᱛᱤᱨ ᱛᱮ᱾ ᱟᱭᱳ ᱵᱟᱵᱟ ᱥᱤᱠᱷᱟᱹᱣ ᱠᱟᱛᱷᱟ ᱵᱟᱢ ᱵᱟᱛᱟᱣᱟ ᱢᱟᱱᱟ, ᱟᱭᱳ ᱵᱟᱵᱟ ᱥᱤᱠᱷᱟᱹᱣ ᱠᱟᱛᱷᱟ ᱵᱟᱢ ᱵᱟᱛᱟᱣᱟ ᱢᱟᱱᱟ, ᱡᱟᱹᱯᱤᱫ ᱠᱟᱛᱮᱢ ᱪᱟᱞᱟᱜ ᱠᱟᱱᱟ ᱵᱟᱢ ᱧᱮᱞᱟ ᱱᱟ ᱠᱷᱟᱱᱟ᱾ ᱡᱟᱹᱯᱤᱫ ᱠᱟᱛᱮᱢ ᱪᱟᱞᱟᱜ ᱠᱟᱱᱟ ᱵᱟᱢ ᱧᱮᱞᱟ ᱱᱟ ᱠᱷᱟᱱᱟ᱾ ᱱᱚᱣᱟ ᱫᱚ ᱠᱷᱮᱢᱴᱟ ᱨᱟᱦᱟ᱾ ᱠᱷᱮᱢᱴᱟ᱾ ᱱᱚᱣᱟ ᱫᱚ ᱠᱷᱮᱢᱴᱟ᱾ ᱱᱚᱣᱟ ᱠᱚᱫᱚ ᱟᱡᱟᱜ ᱚᱱᱟ ᱥᱟᱹᱨᱤ ᱫᱷᱚᱨᱚᱢ ᱥᱮᱨᱮᱧ ᱯᱩᱛᱷᱤ ᱠᱚᱨᱮ ᱱᱚᱣᱟ ᱫᱚ ᱧᱟᱢᱚᱜ ᱠᱟᱱᱟ᱾ ᱱᱤᱛ ᱠᱤ ᱟᱵᱚ ᱚᱱᱟ ᱠᱚᱨᱮ ᱱᱚᱝᱠᱟᱱᱟᱜ ᱮᱱᱮᱡ ᱥᱮᱨᱮᱧ ᱟᱠᱷᱲᱟ ᱠᱚᱨᱮ ᱱᱚᱣᱟ ᱠᱷᱮᱢᱴᱟ ᱱᱚᱣᱟ ᱱᱤᱛᱟᱜ ᱮᱱᱮᱡ ᱥᱮᱨᱮᱧ ᱟᱠᱷᱲᱟ ᱠᱚᱨᱮ ᱫᱚ ᱟᱫᱚ ᱵᱟᱝ ᱟᱸᱡᱚᱢᱚᱜ ᱠᱟᱱᱟ᱾ ᱚᱱᱟ ᱜᱮᱛᱚ ᱟᱹᱰᱤ ᱫᱩᱠ ᱨᱮᱱᱟᱜ ᱠᱟᱛᱷᱟ ᱫᱚ᱾ ᱱᱚᱣᱟ ᱨᱟᱦᱟ ᱠᱚᱫᱚ ᱟᱫᱚᱜ, ᱱᱮᱛᱟᱨ ᱨᱮᱱ ᱦᱚᱲ ᱫᱚᱠᱚ ᱚᱠᱟ ᱨᱮᱠᱚ ᱧᱟᱢᱟ? ᱦᱮᱸ᱾ ᱟᱪᱪᱷᱟ, ᱟᱨ ᱢᱤᱫᱴᱟᱝ ᱥᱮᱨᱮᱧ ᱨᱮᱱᱟᱜ ᱠᱟᱛᱷᱟ, ᱡᱟᱦᱟᱸ ᱚᱸᱰᱮ ᱨᱟᱦᱟ ᱨᱮᱱᱟᱜ ᱠᱟᱛᱷᱟ, ᱟᱭᱟᱜ ᱥᱮᱨᱮᱧ ᱯᱩᱛᱷᱤ ᱨᱮᱜᱮ ᱚᱞ ᱢᱮᱱᱟᱜ, ᱡᱷᱤᱸᱜᱟᱹ ᱯᱷᱩᱞᱤᱭᱟᱹ᱾ ᱦᱮᱸ᱾ ᱟᱫᱚ ᱱᱚᱣᱟ ᱫᱚ ᱚᱠᱟ ᱞᱮᱠᱟᱱᱟᱜ ᱨᱟᱦᱟ ᱠᱟᱱᱟ, ᱚᱱᱟ ᱠᱟᱹᱴᱤᱡ ᱢᱟᱥᱮ ᱥᱮᱨᱮᱧ ᱠᱟᱛᱮ ᱟᱪᱪᱷᱟ, ᱡᱷᱤᱸᱜᱟᱹ ᱯᱷᱩᱞᱤᱭᱟᱹ᱾ ᱡᱷᱤᱸᱜᱟᱹ ᱯᱷᱩᱞᱤᱭᱟᱹ ᱫᱚ ᱮᱱᱮᱡ ᱥᱮ ᱪᱮᱫ ᱞᱮᱠᱟ, ᱚᱱᱟ ᱫᱚ ᱴᱷᱤᱠ ᱚᱱᱛᱮ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱡᱟᱠ, ᱟᱫᱚ ᱯᱟᱹᱦᱤᱞ ᱟᱞᱮ ᱫᱚ ᱡᱷᱤᱸᱜᱟᱹ ᱯᱷᱩᱞᱤᱭᱟᱹ ᱨᱟᱦᱟ ᱠᱚ ᱚᱸᱰᱮ ᱪᱮᱫ ᱞᱮᱠᱟ ᱟᱸᱡᱚᱢ ᱟᱠᱟᱫ ᱞᱮᱭᱟᱭ ᱥᱮ ᱪᱮᱫ ᱞᱮᱠᱟᱧ ᱵᱟᱲᱟᱭ ᱟᱹᱜᱩ ᱟᱠᱟᱫᱟ, ᱚᱱᱟ ᱫᱚ ᱱᱚᱜᱼᱚ ᱱᱚᱝᱠᱟ᱾ ᱦᱳᱭ, ᱟᱫᱚ ᱤᱧᱟᱹᱜ ᱠᱩᱠᱞᱤ ᱛᱮᱱᱟᱜ ᱫᱚ ᱱᱚᱣᱟ ᱫᱚ ᱞᱟᱜᱽᱲᱮ ᱨᱮ ᱥᱮ ᱫᱚᱝ ᱨᱮ ᱥᱮ ᱱᱚᱣᱟ ᱠᱚᱫᱚ ᱡᱷᱚᱛᱚ ᱚᱱᱟ ᱞᱟᱜᱽᱲᱮ ᱟᱠᱷᱲᱟ ᱨᱮᱜᱮ ᱱᱚᱣᱟ ᱠᱚᱫᱚ ᱮᱱᱮᱡ ᱥᱮᱨᱮᱧ ᱨᱮᱱᱟᱜ ᱠᱟᱛᱷᱟ ᱠᱟᱱᱟ᱾ ᱟᱪᱪᱷᱟ᱾ ᱱᱚᱣᱟ ᱫᱚ ᱞᱟᱜᱽᱲᱮ ᱨᱮᱱᱟᱜ᱾ ᱞᱟᱜᱽᱲᱮ ᱟᱠᱷᱲᱟ ᱨᱮᱜᱮ ᱠᱚ ᱮᱱᱮᱡ ᱥᱮᱨᱮᱧᱟ᱾ ᱟᱪᱪᱷᱟ, ᱚᱱᱟ ᱨᱟᱦᱟ ᱟᱪᱪᱷᱟ, ᱢᱟ ᱱᱟᱜ, ᱚᱱᱟ ᱨᱮᱱᱟᱜ ᱨᱟᱦᱟ ᱫᱚ ᱱᱚᱜᱼᱚ ᱱᱚᱝᱠᱟ᱾ ᱢᱤᱫ ᱵᱟᱨ ᱜᱮ ᱩᱵ ᱯᱟᱸᱰᱩ ᱛᱟᱭ, ᱥᱟᱢᱟᱝ ᱰᱟᱴᱟ ᱯᱷᱚᱜᱽᱲᱟ ᱜᱮᱛᱟᱭ, ᱩᱱᱤ ᱜᱮᱛᱤᱧ ᱡᱟᱶᱟᱭ ᱫᱚᱭ, ᱩᱱᱤ ᱜᱮᱛᱤᱧ ᱡᱟᱶᱟᱭ᱾ ᱢᱤᱫ ᱵᱟᱨ ᱜᱮ ᱩᱵ ᱯᱟᱸᱰᱩ ᱛᱟᱭ, ᱥᱟᱢᱟᱝ ᱰᱟᱴᱟ ᱯᱷᱚᱜᱽᱲᱟ ᱜᱮᱛᱟᱭ, ᱩᱱᱤ ᱜᱮᱛᱤᱧ ᱡᱟᱶᱟᱭ ᱫᱚᱭ, ᱩᱱᱤ ᱜᱮᱛᱤᱧ ᱡᱟᱶᱟᱭ᱾ ᱦᱚᱲ ᱠᱚ ᱨᱚᱲᱟ ᱟᱸᱡᱚᱢ ᱠᱟᱛᱷᱟ, ᱤᱧᱟᱹᱜ ᱢᱚᱱᱮ ᱵᱟᱣᱟᱣᱟᱭ᱾ ᱦᱮᱸ ᱫᱟᱫᱟ ᱫᱚ ᱟᱯᱮ ᱜᱮᱯᱮ ᱴᱷᱟᱶᱟᱭ᱾ ᱦᱮᱸ ᱫᱟᱫᱟ ᱫᱚ ᱟᱯᱮ ᱜᱮᱯᱮ ᱴᱷᱟᱶᱟᱭ᱾ ᱨᱟᱢᱮᱥᱣᱚᱨ ᱵᱟᱹᱵᱩ, ᱤᱧ ᱨᱮᱫᱚ ᱡᱚᱦᱟᱨ᱾ ᱤᱧ ᱫᱚ ᱡᱚᱦᱟᱨ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱵᱟᱵᱚᱫ ᱛᱮ ᱨᱟᱢᱮᱥᱣᱚᱨ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱚᱣᱟ ᱫᱚ ᱤᱝᱨᱮᱡᱤ 27/4/2004 ᱨᱮ ᱨᱮᱠᱚᱨᱰᱤᱝ ᱦᱩᱭ ᱞᱮᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾